ᱢᱤᱫᱴᱟᱝ ᱦᱟᱨᱟ ᱜᱚᱫᱚᱜ ᱠᱚᱲᱟ ᱜᱤᱫᱽᱨᱟᱹ ᱱᱟᱦᱟᱜ ᱢᱤᱫᱴᱟᱝ ᱢᱮᱨᱚᱢ ᱮᱢᱚᱱᱮ ᱠᱟᱹᱢᱤ ᱠᱮᱫᱮᱭᱟ, ᱮᱢᱚᱱᱮ ᱠᱟᱹᱢᱤ ᱠᱮᱫᱮᱭᱟ, ᱟᱨ ᱢᱮᱨᱚᱢ ᱠᱟᱹᱢᱤ ᱚᱠᱛᱚ ᱨᱮᱜᱮ ᱱᱟᱦᱟᱜ ᱟᱡ ᱦᱤᱞᱤ ᱧᱟᱢᱮᱫ ᱠᱤᱱᱟ᱾ ᱦᱮᱸ ᱜᱟᱛᱮ, ᱛᱮᱦᱮᱧ ᱢᱮᱨᱚᱢ ᱟᱨ ᱱᱩᱭ ᱠᱚᱲᱟᱣᱟᱜ ᱤᱧ ᱞᱟᱹᱭ ᱯᱮᱭᱟ, ᱟᱨ ᱱᱩᱭ ᱡᱟᱦᱟᱸᱭ ᱟᱡ ᱦᱤᱞᱤ ᱠᱟᱱᱟᱭ, ᱟᱡ ᱦᱤᱞᱤᱭᱟᱜ ᱠᱟᱛᱷᱟ ᱦᱚᱸᱧ ᱞᱟᱹᱭ ᱯᱮᱭᱟ᱾ ᱛᱚ ᱱᱚᱣᱟ ᱜᱷᱚᱴᱱᱟ ᱪᱮᱫ ᱠᱟᱱᱟ ᱟᱨ ᱚᱠᱟ ᱨᱮᱱᱟᱜ ᱠᱟᱱᱟ, ᱥᱟᱱᱟᱢ ᱵᱚᱱ ᱵᱟᱲᱟᱭ ᱧᱟᱢ ᱫᱟᱲᱮᱭᱟᱜᱼᱟ᱾ ᱛᱚ ᱜᱟᱛᱮ ᱠᱚ, ᱡᱟᱦᱟᱸ ᱜᱷᱚᱴᱱᱟᱧ ᱞᱟᱹᱭ ᱯᱮᱭᱟ, ᱡᱟᱦᱟᱸ ᱠᱟᱛᱷᱟᱧ ᱞᱟᱹᱭ ᱯᱮᱭᱟ, ᱱᱚᱣᱟ ᱡᱟᱦᱟᱸ ᱜᱷᱚᱴᱱᱟ ᱠᱟᱱᱟ, ᱱᱚᱣᱟ ᱫᱚ ᱮᱠᱵᱟᱨ ᱨᱤᱭᱟᱞ ᱜᱷᱚᱴᱱᱟ ᱠᱟᱱᱟ, ᱱᱚᱣᱟ ᱫᱚ ᱜᱷᱚᱴᱟᱣ ᱪᱩᱠᱟᱹᱣ ᱠᱟᱱᱟ᱾ ᱥᱟᱱᱟᱢ ᱠᱤᱪᱷᱩ ᱵᱚᱱ ᱵᱟᱲᱟᱭ ᱧᱟᱢ ᱫᱟᱲᱮᱭᱟᱜᱼᱟ᱾ ᱟᱱ ᱫᱷᱟᱹᱨᱤᱡ ᱵᱟᱱᱟᱣ ᱛᱟᱦᱮᱱ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ ᱪᱮᱱᱮᱞ ᱨᱮ, ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱴᱷᱤᱠ ᱜᱮᱭᱟ, ᱪᱚᱞᱚ ᱛᱟᱦᱞᱮ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱠᱮᱫ ᱯᱮᱭᱟ ᱟᱨᱤᱧ ᱞᱟᱹᱭᱟᱫ ᱯᱮᱭᱟ ᱡᱮ ᱢᱤᱫ ᱫᱚ ᱠᱚᱲᱟ ᱜᱤᱫᱽᱨᱟᱹ ᱟᱨ ᱢᱮᱨᱚᱢ ᱟᱨ ᱥᱮ ᱟᱡ ᱦᱤᱞᱤᱭᱟᱜ ᱠᱟᱛᱷᱟ ᱡᱟᱦᱟᱸ ᱞᱮᱠᱟᱧ ᱞᱟᱹᱭ ᱠᱮᱫᱟ, ᱱᱟᱦᱟᱜ ᱮᱠᱫᱚᱢ ᱥᱟᱹᱨᱤ ᱠᱟᱱᱟ ᱟᱨ ᱥᱟᱹᱨᱤ ᱜᱷᱚᱴᱱᱟ ᱠᱟᱱᱟ᱾ ᱛᱷᱟᱢᱵᱱᱮᱞ ᱴᱟᱭᱴᱮᱞ ᱠᱚᱨᱮ ᱦᱚᱸᱯᱮ ᱧᱮᱞ ᱠᱮᱫᱟ ᱡᱮ ᱱᱩᱠᱩᱣᱟᱜ ᱜᱤᱧ ᱚᱞ ᱟᱠᱟᱫᱼᱟ ᱥᱮ ᱱᱩᱠᱩᱣᱟᱜ ᱜᱤᱧ ᱫᱮᱠᱷᱟᱣ ᱟᱠᱟᱫᱼᱟ᱾ ᱛᱚ ᱜᱷᱚᱴᱱᱟ ᱫᱚ ᱱᱚᱝᱠᱟᱭᱱᱟ ᱜᱟᱛᱮ ᱠᱚ, ᱢᱤᱫᱴᱟᱝ ᱴᱚᱞᱟ ᱨᱮ, ᱢᱤᱫᱴᱟᱝ ᱯᱚᱨᱤᱵᱟᱨ ᱨᱮ ᱱᱟᱦᱟᱜ ᱵᱟᱨᱭᱟ ᱠᱚᱲᱟ ᱠᱤᱱ ᱛᱟᱦᱮᱱ ᱠᱟᱱᱟ᱾ ᱢᱤᱫᱴᱟᱝ ᱠᱚᱲᱟᱣᱟᱜ ᱵᱚᱭᱮᱥ ᱫᱚ ᱦᱩᱭᱩᱜ ᱠᱟᱱᱟ 25 ᱵᱚᱪᱷᱚᱨ ᱟᱨ ᱟᱡ ᱨᱮᱱ ᱵᱚᱠᱚᱛ ᱠᱚᱲᱟ ᱡᱟᱦᱟᱸᱭ ᱠᱟᱱᱟᱭ, ᱩᱱᱤᱭᱟᱜ ᱵᱚᱭᱮᱥ ᱫᱚ ᱦᱩᱭᱩᱜ ᱠᱟᱱᱟ 16 ᱵᱚᱪᱷᱚᱨ᱾ ᱴᱷᱤᱠ ᱜᱮᱭᱟ᱾ ᱛᱚ ᱭᱟᱨ ᱜᱟᱛᱮ ᱠᱚ, ᱚᱱᱠᱟ ᱜᱮ ᱠᱟᱹᱢᱤᱭᱟᱠᱤᱱ, ᱡᱚᱢᱟᱠᱤᱱ, ᱠᱟᱹᱢᱤᱭᱟᱠᱤᱱ, ᱡᱚᱢᱟᱠᱤᱱ᱾ ᱱᱟᱦᱟᱜ ᱟᱹᱠᱤᱱ ᱨᱮᱱ ᱟᱭᱳ ᱵᱟᱵᱟ ᱡᱟᱦᱟᱸᱭ ᱠᱟᱱᱟ ᱠᱤᱱ, ᱟᱭᱳ ᱵᱟᱵᱟ ᱫᱚ ᱵᱟᱹᱱᱩᱜ ᱠᱤᱱᱟ᱾ ᱩᱱᱤ ᱨᱮᱱ ᱡᱟᱦᱟᱸᱭ ᱫᱟᱫᱟ ᱠᱟᱱᱟᱭ, ᱩᱱᱤ ᱠᱟᱱ ᱜᱮᱭᱟᱭ ᱩᱱᱤ ᱨᱮᱱ ᱟᱭᱳ ᱵᱟᱵᱟ᱾ ᱟᱨ ᱩᱱᱤ ᱡᱟᱦᱟᱸᱭ ᱠᱟᱹᱴᱤᱡ ᱜᱤᱫᱽᱨᱟᱹ ᱠᱟᱱᱟᱭ, 15-16 ᱵᱚᱪᱷᱚᱨ ᱨᱮᱱ, ᱩᱱᱤ ᱫᱚ ᱱᱟᱦᱟᱜ ᱥᱠᱩᱞ ᱨᱮ ᱯᱟᱲᱦᱟᱜᱼᱟ᱾ ᱴᱷᱤᱠ ᱜᱮᱭᱟ᱾ ᱛᱚ ᱭᱟᱨ ᱜᱟᱛᱮ ᱠᱚ, ᱵᱮᱥ ᱠᱚᱭᱮᱠ ᱵᱚᱪᱷᱚᱨ ᱪᱟᱞᱟᱣᱱᱟ᱾ ᱠᱚᱭᱮᱠ ᱵᱚᱪᱷᱚᱨ ᱪᱟᱞᱟᱣ ᱛᱟᱭᱚᱢ ᱱᱟᱦᱟᱜ ᱩᱱᱤ ᱡᱟᱦᱟᱸᱭ ᱟᱡ ᱫᱟᱫᱟ ᱠᱟᱱᱟᱭ, ᱟᱡ ᱫᱟᱫᱟ ᱱᱟᱦᱟᱜ ᱵᱟᱯᱞᱟᱜ ᱠᱟᱱᱟ᱾ ᱵᱟᱯᱞᱟ ᱠᱟᱛᱮ ᱢᱤᱫᱴᱟᱝ ᱵᱟᱹᱦᱩ ᱠᱩᱲᱤ ᱟᱹᱜᱩᱭᱮᱫᱮ ᱠᱟᱱᱟ, ᱡᱟᱦᱟᱸ ᱫᱚ ᱩᱱᱤ ᱠᱚᱲᱟ ᱜᱤᱫᱽᱨᱟᱹ ᱨᱮᱱ ᱟᱡ ᱦᱤᱞᱤ ᱵᱮᱱᱟᱜ ᱠᱟᱱᱟ᱾ ᱴᱷᱤᱠ ᱜᱮᱭᱟ᱾ ᱛᱚ ᱭᱟᱨ ᱜᱟᱛᱮ ᱠᱚ, ᱚᱱᱟ ᱥᱟᱶ ᱥᱟᱶᱛᱮ ᱟᱭᱢᱟ ᱨᱚᱠᱚᱢ ᱰᱟᱝᱨᱟ, ᱢᱮᱨᱚᱢ, ᱱᱚᱝᱠᱟ ᱟᱭᱢᱟ ᱨᱚᱠᱚᱢ ᱡᱚᱱᱛᱩ ᱠᱚ ᱠᱤᱨᱤᱧ ᱠᱮᱫ ᱠᱚᱣᱟ ᱟᱨ ᱟᱹᱥᱩᱞᱚᱜ ᱠᱚ ᱞᱟᱜᱟᱣᱱᱟ ᱢᱚᱡᱽ ᱛᱮ᱾ ᱛᱮ ᱯᱚᱨᱤᱵᱟᱨ ᱨᱮ ᱯᱮ ᱦᱚᱲ ᱜᱮ ᱦᱚᱲ, ᱦᱮᱸ ᱥᱮ ᱵᱟᱝ? ᱛᱚ ᱭᱟᱨ ᱜᱟᱛᱮ ᱠᱚ, ᱟᱹᱥᱩᱞᱚᱜ ᱠᱚ ᱞᱟᱜᱟᱣᱱᱟ ᱟᱨ ᱢᱮᱨᱚᱢ ᱦᱚᱸᱠᱚ ᱠᱤᱨᱤᱧ ᱠᱮᱫ ᱠᱚᱣᱟ᱾ ᱟᱫᱚ ᱢᱤᱫ ᱫᱤᱱ ᱫᱚ ᱱᱚᱝᱠᱟ ᱜᱮ ᱩᱱᱤ ᱡᱟᱦᱟᱸᱭ ᱠᱚᱲᱟ ᱜᱤᱫᱽᱨᱟᱹ ᱠᱟᱱᱟᱭ, ᱩᱱᱤ ᱠᱚᱲᱟ ᱜᱤᱫᱽᱨᱟᱹ ᱨᱮᱱ ᱵᱚᱱᱫᱷᱩ ᱡᱟᱦᱟᱸᱭ ᱠᱟᱱᱟ ᱠᱚ, ᱥᱠᱩᱞ ᱵᱚᱱᱫᱷᱩ ᱟᱨᱠᱤ, ᱥᱠᱩᱞ ᱨᱮ ᱪᱟᱞᱟᱣ ᱠᱟᱛᱮ ᱡᱟᱦᱟᱸ ᱵᱚᱱᱫᱷᱩ ᱠᱚ ᱵᱮᱱᱟᱜᱼᱟ, ᱱᱩᱠᱩ ᱵᱚᱱᱫᱷᱩ ᱫᱚ ᱩᱱᱤ ᱨᱮᱱ ᱫᱚ ᱟᱹᱰᱤ ᱛᱮ ᱵᱟᱹᱲᱤᱡ ᱠᱚ ᱛᱟᱦᱮᱸ ᱠᱟᱱᱟ, ᱡᱮ ᱱᱚᱝᱠᱟ ᱟᱠᱚᱣᱟᱜ ᱢᱳᱵᱟᱭᱤᱞ ᱟᱹᱜᱩ ᱠᱟᱛᱮ ᱱᱟᱦᱟᱜ ᱚᱱᱟᱨᱮ ᱵᱞᱩ ᱯᱷᱤᱞᱢ ᱠᱚ ᱧᱮᱞᱟ, ᱟᱨ ᱩᱱᱠᱩ ᱧᱮᱞ ᱧᱮᱞ ᱛᱮ ᱱᱟᱦᱟᱜ ᱱᱩᱭ ᱡᱟᱦᱟᱸᱭ ᱠᱚᱲᱟ ᱜᱤᱫᱽᱨᱟᱹ ᱠᱟᱱᱟᱭ, ᱱᱩᱭ ᱦᱚᱸ ᱪᱮᱫ ᱮ ᱠᱟᱱᱟ ᱚᱱᱠᱟ ᱜᱮ᱾ ᱛᱚ ᱴᱷᱤᱠ ᱜᱮᱭᱟ ᱭᱟᱨ ᱜᱟᱛᱮ ᱠᱚ, ᱚᱱᱟ ᱧᱮᱞ ᱵᱟᱲᱟ ᱠᱟᱛᱮ ᱱᱟᱦᱟᱜ ᱚᱲᱟᱜ ᱦᱤᱡᱩᱜ ᱠᱟᱱᱟ᱾ ᱚᱲᱟᱜ ᱦᱮᱡ ᱠᱟᱛᱮ ᱱᱟᱦᱟᱜ ᱟᱡ ᱦᱤᱞᱤᱭᱟᱜ ᱢᱳᱵᱟᱭᱤᱞ ᱮ ᱠᱩᱢᱵᱽᱲᱩᱭᱮᱫ ᱠᱟᱱᱟ᱾ ᱠᱩᱢᱵᱽᱲᱩ ᱠᱟᱛᱮ ᱱᱟᱦᱟᱜ ᱟᱭᱟᱜ ᱨᱩᱢ ᱨᱮ ᱪᱟᱞᱟᱜ ᱠᱟᱱᱟ, ᱟᱨ ᱪᱟᱞᱟᱣ ᱠᱟᱛᱮ ᱱᱟᱦᱟᱜ ᱚᱱᱟ ᱵᱞᱩ ᱯᱷᱤᱞᱢ ᱥᱮᱠᱥ ᱵᱟᱞᱟ ᱯᱷᱤᱞᱢ ᱱᱟᱦᱟᱜ ᱮ ᱧᱮᱞᱮᱫ ᱠᱟᱱᱟ᱾ ᱮᱵᱟᱨ ᱚᱱᱟ ᱧᱮᱞ ᱛᱮᱜᱮ ᱱᱟᱦᱟᱜ ᱩᱱᱤᱭᱟᱜ ᱢᱟᱛᱷᱟ ᱠᱷᱟᱨᱟᱯ ᱱᱟ, ᱫᱤᱢᱟᱜᱽ ᱠᱷᱟᱨᱟᱯ ᱱᱟ, ᱟᱨ ᱚᱱᱟ ᱛᱟᱭᱚᱢ ᱱᱟᱦᱟᱜ ᱟᱠᱚᱨᱮᱱ ᱡᱟᱦᱟᱸ ᱢᱮᱨᱚᱢ ᱠᱟᱱᱟᱭ, ᱢᱮᱨᱚᱢ ᱱᱟᱦᱟᱜ ᱨᱟᱪᱟ ᱨᱮᱠᱚ ᱛᱚᱞ ᱠᱟᱫᱮ ᱛᱟᱦᱮᱱᱟ, ᱨᱟᱪᱟ ᱥᱮᱫ ᱨᱮ ᱩᱱᱤ ᱪᱟᱞᱟᱣ ᱠᱟᱛᱮ, ᱚᱸᱰᱮ ᱪᱟᱞᱟᱣ ᱠᱟᱛᱮ ᱱᱟᱦᱟᱜ ᱩᱱᱤ ᱢᱮᱨᱚᱢ ᱥᱚᱸᱜᱮ ᱵᱟᱹᱲᱤᱡ ᱮ ᱠᱟᱹᱢᱤᱭᱮᱫ᱾ ᱱᱚᱝᱠᱟ ᱵᱟᱹᱲᱤᱡ ᱮ ᱠᱟᱹᱢᱤ ᱠᱮᱫᱟ, ᱱᱚᱝᱠᱟ ᱵᱟᱹᱲᱤᱡ ᱮ ᱠᱟᱹᱢᱤ ᱠᱮᱫᱟ, ᱦᱤᱥᱟᱹᱵ ᱵᱟᱨᱦᱮ, ᱦᱤᱥᱟᱹᱵ ᱵᱟᱨᱦᱮ ᱵᱟᱹᱲᱤᱡ ᱮ ᱠᱟᱹᱢᱤ ᱠᱮᱫᱟ᱾ ᱟᱨ ᱟᱹᱰᱤ ᱛᱮ ᱵᱟᱹᱲᱤᱡ ᱵᱩᱡᱷᱟᱹᱜᱼᱟ ᱱᱟᱦᱟᱜ, ᱩᱱᱤ ᱢᱮᱨᱚᱢ ᱦᱚᱸ ᱥᱤᱫᱷᱟᱹ ᱚᱸᱰᱮ ᱨᱟᱜ ᱩᱛᱟᱹᱨ ᱠᱮᱫᱟ, ᱢᱮ, ᱢᱮ, ᱢᱮ᱾ ᱦᱮᱸ ᱜᱟᱛᱮ ᱠᱚ, ᱢᱮ, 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 ᱢᱮ ᱨᱟᱜ ᱩᱛᱟᱹᱨ ᱠᱮᱫᱟ᱾ ᱟᱫᱚ ᱡᱚᱠᱷᱚᱱ ᱠᱷᱟᱡ ᱨᱟᱜ ᱮᱫᱟ, ᱛᱚᱠᱷᱚᱱ ᱠᱷᱟᱡ ᱟᱡ ᱦᱤᱞᱤ ᱠᱤᱱᱛᱩ ᱜᱮ ᱦᱤᱡᱩᱜ ᱠᱟᱱᱟ᱾ ᱦᱮᱡ ᱠᱟᱛᱮ ᱧᱮᱞᱮ ᱠᱟᱱᱟ ᱡᱮ ᱢᱮᱨᱚᱢᱟᱜ ᱚᱵᱚᱥᱛᱟ ᱠᱷᱟᱨᱟᱯ᱾ ᱚᱨ ᱛᱩᱫ ᱠᱟᱛᱮ ᱱᱟᱦᱟᱜ ᱩᱱᱤ ᱟᱡ ᱦᱤᱞᱤ ᱴᱷᱮᱡ ᱮ ᱫᱟᱹᱲ ᱤᱫᱤᱭᱮᱫ ᱠᱟᱱᱟ᱾ ᱫᱟᱹᱲ ᱤᱫᱤ ᱠᱟᱛᱮ ᱮ ᱢᱮᱱᱫᱟ, "ᱦᱤᱞᱤ, ᱤᱠᱟᱹ ᱠᱟᱹᱧ ᱢᱮ, ᱤᱧ ᱫᱟᱫᱟ ᱟᱞᱚᱢ ᱞᱟᱹᱭᱟ ᱱᱚᱣᱟ ᱠᱚ ᱠᱟᱛᱷᱟ, ᱡᱟᱦᱟᱸ ᱫᱚ ᱤᱧ ᱵᱷᱩᱞ ᱪᱩᱠ ᱛᱮᱧ ᱠᱚᱨᱟᱣ ᱠᱮᱫᱟ, ᱟᱨ ᱥᱮ ᱱᱚᱝᱠᱟ ᱢᱳᱵᱟᱭᱤᱞ ᱨᱮ ᱱᱚᱝᱠᱟ ᱵᱷᱤᱰᱤᱭᱳ ᱧᱮᱞᱛᱮ ᱱᱚᱝᱠᱟ ᱛᱷᱚᱲᱟ ᱜᱟᱱ ᱦᱚᱲᱢᱚ ᱞᱚᱞᱚ ᱞᱮᱱ ᱛᱤᱧᱟ, ᱟᱨ ᱦᱚᱲᱢᱚ ᱞᱚᱞᱚ ᱨᱟᱲᱮᱡ ᱠᱷᱟᱹᱛᱤᱨ ᱛᱮ ᱱᱟᱦᱟᱜ ᱱᱩᱭ ᱢᱮᱨᱚᱢ ᱴᱷᱮᱱ ᱱᱚᱝᱠᱟᱧ ᱠᱟᱹᱢᱤᱭᱮᱫ ᱠᱟᱱ ᱛᱟᱦᱮᱱᱟ᱾" ᱟᱫᱚ ᱩᱱᱤ ᱡᱟᱦᱟᱸᱭ ᱟᱡ ᱫᱟᱫᱟ ᱠᱟᱱᱟᱭ, ᱟᱡ ᱫᱟᱫᱟ ᱦᱚᱸ ᱩᱱ ᱚᱠᱛᱚ ᱨᱮᱫᱚ ᱵᱟᱭ ᱛᱟᱦᱮᱸ ᱠᱟᱱᱟ, ᱩᱱ ᱚᱠᱛᱚ ᱨᱮᱫᱚ ᱱᱟᱦᱟᱜ ᱠᱟᱹᱢᱤ ᱫᱤᱥᱚᱢᱮ ᱪᱟᱞᱟᱣ ᱠᱟᱱ ᱛᱟᱦᱮᱱᱟ᱾ ᱟᱨ ᱵᱮᱥ 5-6 ᱢᱟᱥ ᱜᱟᱱᱮ ᱦᱩᱭ ᱠᱟᱱ ᱛᱟᱦᱮᱱᱟ ᱠᱟᱹᱢᱤ ᱨᱮ ᱪᱟᱞᱟᱣ ᱠᱟᱛᱮ᱾ ᱟᱫᱚ ᱱᱟᱦᱟᱜ ᱩᱱᱤ ᱡᱟᱦᱟᱸᱭ ᱟᱡ ᱦᱤᱞᱤ ᱠᱟᱱᱟᱭ, ᱟᱡ ᱦᱤᱞᱤ ᱜᱩᱱᱟᱹᱱᱚᱜ ᱠᱟᱱᱟ ᱡᱮ ᱵᱚᱞᱮ ᱥᱟᱹᱨᱤ ᱢᱟ ᱥᱟᱹᱨᱤ ᱜᱮ, ᱤᱧ ᱨᱮᱱ ᱡᱟᱦᱟᱸᱭ ᱵᱟᱵᱟ ᱦᱚᱲ ᱠᱟᱱᱟᱭ, ᱩᱱᱤ ᱢᱟ 5-6 ᱢᱟᱹᱦᱱᱟᱹᱭ ᱦᱩᱭᱱᱟ ᱟᱨ ᱚᱲᱟᱜ ᱦᱚᱸ ᱵᱟᱭ ᱦᱤᱡᱩᱜᱚᱜ ᱠᱟᱱ, ᱛᱟᱦᱞᱮ ᱱᱩᱭ ᱜᱤᱫᱽᱨᱟᱹ ᱱᱤᱛᱚᱝ ᱛᱟᱦᱞᱮ ᱡᱟᱦᱟᱸ ᱞᱮᱠᱟᱛᱮᱧ ᱯᱟᱴᱟᱣᱮᱭᱟ, ᱯᱟᱴᱟᱣ ᱠᱟᱛᱮ ᱤᱧᱟᱹᱜ ᱠᱟᱵᱽᱡᱟ ᱨᱤᱧ ᱫᱚᱦᱚᱭᱮᱭᱟ, ᱡᱚᱠᱷᱚᱱ ᱤᱧᱟᱹᱜ ᱦᱚᱲᱢᱚ ᱞᱚᱞᱚᱜᱼᱟ ᱟᱨ ᱤᱧᱟᱹᱜ ᱦᱚᱲᱢᱚ ᱨᱮᱱᱟᱜ ᱞᱚᱞᱚ, ᱦᱚᱲᱢᱚ ᱨᱟᱲᱮᱡ ᱞᱟᱹᱜᱤᱫ ᱛᱮ ᱱᱟᱦᱟᱜ ᱱᱩᱭ ᱜᱤᱫᱽᱨᱟᱹ ᱡᱟᱦᱟᱸᱭ ᱠᱟᱱᱟᱭ ᱩᱱᱤ ᱤᱭᱩᱡᱮᱭᱟ, ᱛᱟᱦᱞᱮ ᱠᱷᱟᱡ ᱫᱚ ᱩᱱᱤᱭᱟᱜ ᱦᱚᱸ ᱚᱥᱩᱵᱤᱫᱷᱟ ᱵᱟᱭ ᱟᱹᱭᱠᱟᱹᱣᱟ, ᱩᱱᱤ ᱦᱚᱸ, ᱩᱱᱤᱭᱟᱜ ᱡᱩᱞᱩᱜ ᱥᱮᱸᱜᱮᱞ ᱦᱚᱸ ᱤᱬᱤᱡᱚᱜᱼᱟ ᱟᱨ ᱤᱧᱟᱹᱜ ᱡᱩᱞᱩᱜ ᱥᱮᱸᱜᱮᱞ ᱦᱚᱸ ᱤᱬᱤᱡᱚᱜᱼᱟ᱾ ᱢᱤᱫᱴᱟᱝ ᱠᱟᱛᱷᱟ ᱢᱮᱱᱟᱜᱼᱟ, ᱢᱤᱫᱴᱮᱱ ᱥᱚᱨᱛᱚ ᱢᱮᱱᱟᱜᱼᱟ, ᱡᱩᱫᱤ ᱚᱱᱟᱢ ᱢᱟᱱᱟᱣ ᱠᱷᱟᱡ ᱫᱚ ᱟᱢ ᱫᱟᱫᱟ ᱴᱷᱮᱱ ᱵᱟᱹᱧ ᱞᱟᱹᱭᱟ, ᱟᱨ ᱡᱩᱫᱤ ᱵᱟᱢ ᱢᱟᱱᱟᱣ ᱠᱷᱟᱡ ᱛᱟᱦᱞᱮᱧ ᱞᱟᱹᱭ ᱢᱮᱭᱟ᱾ ᱴᱷᱤᱠ ᱛᱮ ᱞᱮᱠᱟᱛᱮ ᱩᱱᱤ ᱥᱚᱸᱜᱮ ᱜᱟᱛᱮ ᱛᱟᱦᱮᱱ ᱠᱟᱱᱟ ᱟᱨ ᱥᱮ ᱵᱟᱝ ᱩᱱᱤ ᱥᱟᱶᱛᱮ᱾ ᱟᱫᱚ ᱭᱟᱨ ᱜᱟᱛᱮ ᱠᱚ, ᱚᱱᱮ ᱩᱱᱤ ᱢᱮᱛᱟᱭ ᱠᱟᱱᱟ ᱡᱮ ᱵᱚᱞᱮ ᱟᱢ ᱫᱟᱫᱟ ᱢᱟ ᱵᱟᱹᱱᱩᱭᱟ ᱟᱨ ᱤᱧ ᱦᱚᱸ ᱱᱚᱝᱠᱟ ᱦᱚᱲᱢᱚ ᱠᱚ ᱞᱚᱞᱚᱜ ᱠᱟᱱ ᱛᱤᱧᱟ ᱢᱟᱡᱷᱮ ᱢᱟᱡᱷᱮ, ᱟᱨ ᱚᱱᱟ ᱥᱮᱸᱜᱮᱞ ᱤᱬᱤᱡ ᱞᱟᱹᱜᱤᱫ ᱛᱮ ᱚᱠᱚᱭ ᱦᱚᱸ ᱵᱟᱹᱱᱩᱜ ᱠᱚᱣᱟ, ᱟᱢ ᱫᱟᱫᱟ ᱢᱟ ᱵᱟᱹᱱᱩᱜ ᱜᱮᱭᱟ, ᱟᱢ ᱦᱚᱸᱢ ᱵᱟᱲᱟᱭ ᱜᱮᱭᱟ᱾ ᱛᱚ ᱤᱧ ᱥᱚᱸᱜᱮ ᱱᱚᱝᱠᱟ ᱥᱚᱢᱯᱚᱨᱠᱚ ᱵᱮᱱᱟᱣ ᱦᱩᱭᱩᱜ ᱛᱟᱢᱟ, ᱱᱚᱝᱠᱟ ᱛᱟᱦᱮᱱ ᱦᱩᱭᱩᱜ ᱛᱟᱢᱟ, ᱟᱨ ᱤᱧᱟᱹᱜ ᱦᱚᱲᱢᱚ ᱨᱮᱱᱟᱜ ᱥᱮᱸᱜᱮᱞ ᱡᱟᱦᱟᱸ ᱠᱟᱱᱟ ᱤᱬᱤᱡ ᱦᱩᱭᱩᱜ ᱛᱟᱢᱟ, ᱛᱚᱵᱮ ᱟᱹᱱᱤᱡ ᱜᱮ ᱟᱢ ᱫᱟᱫᱟ ᱴᱷᱮᱡ ᱵᱟᱹᱧ ᱞᱟᱹᱭ ᱢᱮᱭᱟ, ᱟᱨ ᱵᱟᱝᱠᱷᱟᱡ ᱟᱢ ᱫᱟᱫᱟ ᱴᱷᱮᱡ ᱤᱧ ᱞᱟᱹᱭ ᱢᱮᱭᱟ᱾ ᱟᱫᱚ ᱚᱱᱮ ᱵᱟᱫᱽᱫᱷᱚ ᱠᱟᱛᱮ ᱚᱱᱮ ᱱᱟᱦᱟᱜ ᱩᱱᱤ ᱟᱡ ᱦᱤᱞᱤ ᱥᱟᱶᱛᱮ ᱵᱟᱹᱲᱤᱡ ᱮ ᱠᱟᱹᱢᱤᱭᱮᱫ ᱠᱟᱱ᱾ ᱮᱢᱚᱱ ᱵᱟᱹᱲᱤᱡ ᱮ ᱠᱟᱹᱢᱤ ᱠᱮᱫᱟ, ᱮᱢᱚᱱ ᱵᱟᱹᱲᱤᱡ ᱮ ᱠᱟᱹᱢᱤ ᱠᱮᱫᱟ, ᱞᱟᱹᱭᱟᱢ ᱠᱟᱱ ᱵᱟᱹᱵᱩᱨᱮ, ᱡᱟᱦᱟᱸ ᱦᱤᱞᱳᱜ ᱮ ᱠᱟᱹᱢᱤ ᱠᱮᱫᱮᱭᱟ ᱩᱱ ᱦᱤᱞᱳᱜ, ᱚᱱᱟ ᱫᱚᱥᱟᱨ ᱦᱤᱞᱳᱜ ᱫᱚ ᱱᱟᱦᱟᱜ ᱟᱴᱮᱫ ᱠᱷᱚᱡ ᱜᱮ ᱵᱟᱝ ᱮ ᱵᱮᱨᱮᱫ ᱫᱟᱲᱮᱭᱟᱜ ᱠᱟᱱᱟ᱾ ᱟᱨ ᱠᱟᱹᱢᱤ ᱚᱠᱛᱚ ᱨᱮ ᱱᱚᱝᱠᱟᱭ ᱢᱮᱛᱟᱭ ᱠᱟᱱᱟ ᱡᱮ ᱵᱚᱞᱮ ᱟᱢ ᱢᱟ ᱟᱹᱰᱤ ᱛᱩᱠᱷᱟᱹᱨ ᱜᱮᱭᱟᱢ ᱭᱟ, ᱮᱠ ᱱᱚᱢᱵᱚᱨ ᱨᱮᱢ ᱧᱩᱨ ᱧᱟᱢᱚᱜ ᱠᱟᱱᱟ ᱭᱟ, ᱠᱟᱨᱚᱱ ᱟᱢ ᱫᱟᱫᱟ ᱠᱷᱚᱡ ᱫᱚ ᱰᱚᱵᱚᱞ ᱜᱮ ᱫᱟᱲᱮᱭᱟᱜ ᱠᱟᱱᱟ᱾ ᱟᱨ ᱱᱚᱣᱟ ᱦᱚᱸᱭ ᱢᱮᱛᱟᱭ ᱠᱟᱱᱟ ᱩᱱᱤ ᱠᱚᱲᱟ ᱜᱤᱫᱽᱨᱟᱹ, ᱩᱱᱤ ᱟᱡ ᱦᱤᱞᱤ ᱢᱮᱛᱟᱭ ᱠᱟᱱᱟ, "ᱱᱚᱣᱟ ᱫᱚ ᱪᱮᱫ ᱮᱢ ᱧᱮᱞ ᱠᱮᱫᱟ ᱦᱤᱞᱤ? ᱟᱨᱦᱚᱸ ᱢᱮᱱᱟᱜᱼᱟ, ᱟᱨᱦᱚᱸ ᱠᱮᱯᱟᱥᱤᱴᱤ ᱢᱮᱱᱟᱜᱼᱟ᱾ ᱥᱟᱹᱨᱤ ᱜᱮᱭᱟ, ᱥᱟᱹᱨᱤ ᱜᱮᱭᱟ, ᱟᱢ ᱫᱚ ᱟᱹᱰᱤ ᱥᱢᱟᱨᱴ ᱜᱮᱭᱟᱢ ᱟᱨ ᱟᱹᱰᱤ ᱛᱟᱜᱲᱟᱢ ᱫᱟᱲᱮᱭᱟᱜ ᱠᱟᱱᱟ, ᱟᱢ ᱫᱟᱫᱟ ᱠᱷᱚᱡ ᱫᱚ ᱟᱹᱰᱤ ᱰᱚᱵᱚᱞᱮᱢ ᱫᱟᱲᱮᱭᱟᱜ ᱠᱟᱱᱟ, ᱟᱹᱰᱤ ᱢᱚᱡᱮᱢ ᱫᱟᱲᱮᱭᱟᱜ ᱠᱟᱱᱟ᱾" ᱮ ᱛᱚ ᱭᱟᱨ ᱜᱟᱛᱮ ᱠᱚ, ᱦᱮᱣᱟᱭᱱᱟ ᱠᱤᱱ, ᱦᱮᱣᱟᱭᱱᱟ ᱠᱤᱱ, ᱠᱟᱡᱟᱠ ᱠᱤᱱ ᱦᱮᱣᱟᱭᱱᱟ᱾ ᱮᱵᱟᱨ ᱦᱮᱣᱟ ᱛᱟᱭᱚᱢ ᱱᱟᱦᱟᱜ ᱟᱹᱰᱤ ᱟᱭᱢᱟ ᱫᱤᱱ ᱜᱮ ᱜᱚᱛᱚᱭᱱᱟ, ᱚᱱᱠᱟ ᱢᱚᱴᱟᱢᱩᱴᱤ 3-4 ᱢᱟᱥ ᱜᱟᱱ ᱜᱚᱛᱚᱭᱱᱟ᱾ 3-4 ᱢᱟᱥ ᱜᱟᱱ ᱯᱚᱨᱮ ᱱᱟᱦᱟᱜ 3-4 ᱢᱟᱥ ᱜᱟᱱ ᱜᱚᱛᱚ ᱛᱟᱭᱚᱢ ᱱᱟᱦᱟᱜ ᱵᱟᱹᱭ ᱵᱟᱹᱭ ᱛᱮ ᱱᱟᱦᱟᱜ ᱩᱱᱤ ᱚᱠᱚᱭᱴᱟᱜ ᱜᱤᱫᱽᱨᱟᱹ ᱠᱟᱱᱟᱭ, 15-16 ᱵᱚᱪᱷᱚᱨ ᱨᱤᱱᱤᱧ ᱞᱟᱹᱭ ᱠᱟᱱᱟ, ᱩᱱᱤ ᱜᱤᱫᱽᱨᱟᱹ ᱱᱟᱦᱟᱜ ᱵᱟᱹᱭ ᱵᱟᱹᱭ ᱛᱮ ᱟᱹᱥᱤᱫᱚᱜ ᱮ ᱞᱟᱜᱟᱣ ᱮᱱᱟ, ᱨᱚᱦᱚᱲᱚᱜ ᱠᱟᱱᱟᱭ, ᱠᱷᱟᱰᱤᱭᱟᱜ ᱠᱟᱱᱟᱭ, ᱵᱟᱹᱭ ᱵᱟᱹᱭ ᱛᱮ ᱱᱟᱦᱟᱜ ᱩᱱᱤ ᱟᱡ ᱦᱤᱞᱤ ᱡᱟᱦᱟᱸᱭ ᱠᱟᱱᱟᱭ, ᱵᱟᱹᱭ ᱵᱟᱹᱭ ᱛᱮ ᱦᱚᱲᱢᱚᱭ ᱪᱩᱥᱟᱹᱣᱮᱫ ᱛᱟᱭᱟ, ᱴᱷᱤᱠ ᱜᱮᱭᱟ᱾ ᱟᱫᱚ ᱡᱚᱠᱷᱚᱱ ᱠᱷᱟᱡ ᱪᱩᱥᱟᱹᱣ ᱠᱮᱫᱮᱭᱟᱭ, ᱪᱩᱥᱟᱹᱜ ᱠᱟᱱᱟᱭ ᱟᱨᱠᱤ, ᱵᱟᱹᱭ ᱵᱟᱹᱭ ᱛᱮ ᱪᱟᱯᱲᱟ ᱪᱟᱞᱟᱜ ᱠᱟᱱᱟᱭ, ᱜᱤᱫᱽᱨᱟᱹᱭ ᱨᱚᱦᱚᱲ ᱪᱟᱞᱟᱜ ᱠᱟᱱᱟ, ᱨᱚᱜᱟ ᱪᱟᱵᱟᱜ ᱠᱟᱱᱟᱭ᱾ ᱟᱫᱚ ᱩᱱ ᱚᱠᱛᱚ ᱨᱮᱜᱮ ᱱᱟᱦᱟᱜ ᱥᱠᱩᱞ ᱠᱚᱨᱮᱱ ᱜᱤᱫᱽᱨᱟᱹ ᱠᱚ ᱱᱚᱝᱠᱟ ᱢᱟᱡᱟᱠ ᱠᱚ ᱩᱲᱟᱹᱣ ᱛᱟᱭᱟ, ᱥᱮ ᱟᱛᱳ ᱴᱚᱞᱟ ᱨᱮᱱ ᱦᱚᱲ ᱡᱟᱦᱟᱸᱭ ᱠᱟᱱᱟ ᱠᱚ, ᱩᱱᱠᱩ ᱦᱚᱸᱠᱚ ᱢᱮᱛᱟᱭᱟ, "ᱦᱮᱸᱫᱟᱭᱟ, ᱞᱟᱦᱟ ᱛᱮᱢᱟ ᱛᱤᱱᱟᱹᱜ ᱠᱷᱟᱴᱴᱟ ᱠᱷᱟᱴᱴᱟᱢ ᱛᱟᱦᱮᱸ ᱠᱟᱱᱟ, ᱟᱨ ᱱᱤᱛᱚᱝ ᱫᱚ ᱪᱤᱠᱟᱛᱮᱢ ᱠᱷᱟᱰᱤᱭᱟ ᱪᱟᱵᱟᱜ ᱠᱟᱱᱟ?" ᱢᱤᱫᱴᱮᱡ ᱦᱚᱲᱮ ᱠᱩᱞᱤᱭᱮᱫᱮ ᱠᱟᱱᱟ᱾ ᱟᱫᱚ ᱩᱱᱤ ᱦᱚᱲ ᱱᱟᱦᱟᱜ, ᱩᱱᱤ ᱠᱚᱲᱟ ᱜᱤᱫᱽᱨᱟᱹᱭ ᱚᱱᱠᱟᱭᱮᱫᱟ, "ᱵᱟᱹᱧ ᱵᱟᱲᱟᱭᱟ ᱤᱧ ᱦᱚᱸ ᱪᱮᱫ ᱨᱩᱣᱟᱹ ᱵᱟᱝ ᱧᱟᱢ ᱟᱠᱟᱫᱤᱧ, ᱡᱮ ᱵᱚᱞᱮ ᱤᱧ ᱫᱚ ᱪᱮᱫ ᱨᱩᱣᱟᱹ ᱪᱚ ᱧᱟᱢ ᱟᱠᱟᱫᱤᱧᱟ, ᱟᱨ ᱚᱱᱟ ᱠᱟᱨᱚᱱ ᱛᱮ ᱯᱟᱥᱮᱡ ᱤᱧ ᱱᱚᱝᱠᱟᱜ ᱠᱟᱱᱟ᱾" ᱟᱫᱚ ᱩᱱᱤ ᱦᱚᱲ ᱡᱟᱦᱟᱸᱭ ᱠᱩᱞᱤ ᱠᱮᱫᱮᱭᱟ, ᱩᱱᱤ ᱦᱚᱲ ᱱᱟᱦᱟᱜ ᱰᱟᱣᱩᱴ ᱞᱟᱜᱟᱣ ᱟᱫᱮᱭᱟ, ᱩᱱᱤ ᱦᱚᱲ ᱯᱟᱥᱮᱡ ᱜᱩᱱᱟᱹᱱᱚᱜ ᱠᱟᱱᱟ ᱱᱚᱣᱟ ᱜᱮ ᱡᱮ ᱟᱡ ᱦᱤᱞᱤ ᱥᱚᱸᱜᱮ ᱠᱳᱱᱳ ᱥᱚᱢᱯᱚᱨᱠᱚ ᱯᱟᱥᱮᱡ ᱢᱮᱱᱟᱜ ᱛᱟᱭᱟ, ᱛᱷᱚᱲᱟ ᱥᱚᱱᱫᱮᱦᱚ ᱡᱟᱜᱟᱣ ᱟᱫᱮᱭᱟ᱾ ᱮᱵᱟᱨ ᱥᱚᱱᱫᱮᱦᱚ ᱡᱟᱜᱟᱣ ᱛᱟᱭᱚᱢ ᱱᱟᱦᱟᱜ ᱜᱟᱛᱮ ᱠᱚ ᱩᱱᱤ ᱱᱟᱦᱟᱜ ᱟᱠᱚ ᱚᱲᱟᱜ ᱛᱮ ᱯᱷᱚᱞᱳ ᱤᱫᱤᱭᱮᱫᱮ ᱠᱟᱱᱟ, ᱯᱟᱸᱡᱟ ᱤᱫᱤᱭᱮᱫᱮ ᱠᱟᱱᱟ ᱱᱟᱦᱟᱜ, ᱩᱱᱤ ᱠᱚᱲᱟ ᱜᱤᱫᱽᱨᱟᱹ ᱫᱚ ᱵᱟᱝ ᱮ ᱵᱩᱡᱷᱟᱹᱣ ᱮᱫᱟ᱾ ᱟᱫᱚ ᱱᱟᱦᱟᱜ ᱜᱟᱛᱮ ᱠᱚ ᱩᱱᱤ ᱡᱚᱠᱷᱚᱱ ᱚᱲᱟᱜ ᱮ ᱪᱟᱞᱟᱣ ᱮᱱᱟ, ᱪᱟᱞᱟᱣ ᱠᱟᱛᱮ ᱱᱟᱦᱟᱜ ᱩᱱᱤ ᱛᱟᱲᱟᱜ ᱨᱮ ᱢᱮᱱᱟᱭᱟ, ᱵᱮᱥ ᱩᱱᱤ ᱱᱟᱦᱟᱜ ᱟᱹᱭᱩᱵ ᱵᱮᱞᱟ ᱴᱟᱭᱤᱢ ᱠᱟᱱᱟ, ᱧᱩᱦᱩᱢ ᱴᱟᱭᱤᱢ ᱠᱟᱱᱟ, ᱱᱟᱦᱟᱜ ᱯᱟᱸᱡᱟ ᱤᱫᱤ ᱠᱮᱫᱮᱭᱟ, ᱠᱩᱰᱟᱹᱢ ᱥᱮᱫ ᱨᱮ ᱪᱩᱠᱩ ᱠᱟᱱᱟ ᱩᱱᱤ ᱦᱚᱲ᱾ ᱱᱟᱦᱟᱜ 7-8ᱴᱟ ᱥᱮᱫ ᱫᱟᱠᱟᱭ ᱡᱚᱢ ᱠᱮᱫᱟ, ᱫᱟᱠᱟ ᱡᱚᱢ ᱠᱟᱛᱮ ᱥᱤᱫᱷᱟᱹ ᱫᱟᱠᱟ ᱡᱚᱢ ᱤᱫᱤ ᱠᱟᱛᱮ ᱟᱡ ᱦᱤᱞᱤᱭᱟᱜ ᱨᱩᱢ ᱮ ᱪᱟᱞᱟᱣ ᱮᱱᱟ᱾ ᱚᱸᱰᱮ ᱪᱟᱞᱟᱣ ᱠᱟᱛᱮ ᱱᱟᱦᱟᱜ ᱚᱱᱮ ᱵᱟᱹᱲᱤᱡ ᱠᱟᱹᱢᱤ ᱠᱤᱱ ᱮᱦᱚᱵ ᱮᱫ ᱠᱟᱱᱟ᱾ ᱟᱨ ᱱᱚᱝᱠᱟ ᱵᱟᱹᱲᱤᱡ ᱠᱟᱹᱢᱤ ᱠᱤᱱ ᱮᱦᱚᱵ ᱠᱮᱫᱟ ᱡᱮ ᱵᱚᱞᱮ ᱩᱱᱤ ᱡᱟᱦᱟᱸᱭ ᱦᱚᱲᱮ ᱯᱟᱸᱡᱟ ᱟᱹᱜᱩ ᱠᱟᱫᱮᱭᱟ, ᱩᱱᱤ ᱦᱚᱲ ᱦᱚᱸ ᱱᱟᱦᱟᱜ ᱧᱮᱞ ᱠᱟᱛᱮ ᱟᱹᱰᱤ ᱚᱵᱟᱠ ᱮ ᱟᱹᱭᱠᱟᱹᱣᱮᱫ ᱠᱟᱱ ᱜᱮᱭᱟ, ᱟᱹᱰᱤ ᱚᱵᱟᱠ ᱮ ᱟᱹᱭᱠᱟᱹᱣ ᱮᱫᱟ ᱡᱮ ᱵᱚᱞᱮ ᱢᱤᱫᱴᱮᱡ ᱠᱚᱲᱟ ᱜᱤᱫᱽᱨᱟᱹ ᱟᱡ ᱦᱤᱞᱤ ᱥᱟᱶᱛᱮ ᱱᱚᱝᱠᱟ ᱵᱟᱹᱲᱤᱡ ᱮ ᱠᱟᱹᱢᱤ ᱫᱟᱲᱮᱭᱟᱜᱼᱟ, ᱟᱨ ᱱᱚᱝᱠᱟ ᱵᱷᱟᱵᱮ ᱥᱤᱥᱴᱮᱢ ᱠᱟᱛᱮ ᱫᱟᱲᱮᱭᱟᱜ ᱠᱟᱱᱟ, ᱟᱨ ᱱᱚᱝᱠᱟ ᱠᱟᱛᱮ ᱮᱱᱛᱮ ᱱᱩᱭ ᱠᱟᱹᱢᱤ ᱫᱟᱲᱮᱭᱟᱜ ᱠᱟᱱᱟ, ᱱᱚᱝᱠᱟ ᱜᱮᱢ ᱠᱟᱹᱢᱤ ᱫᱟᱲᱮᱭᱟᱜ ᱠᱟᱱᱟ᱾ ᱱᱟᱦᱟᱜ ᱟᱡ ᱦᱤᱞᱤ ᱜᱮ ᱪᱮᱫ ᱦᱚᱪᱚᱜ ᱠᱟᱱᱟ ᱱᱚᱝᱠᱟ᱾ ᱱᱟᱦᱟᱜ ᱩᱱᱤ ᱚᱠᱛᱚ ᱫᱚ ᱵᱟᱲᱟᱭ ᱜᱮᱭᱟ ᱡᱮ ᱵᱚᱞᱮ ᱵᱞᱩ ᱯᱷᱤᱞᱢ ᱧᱮᱞ ᱠᱟᱛᱮ, ᱡᱟᱦᱟᱸ ᱥᱮᱠᱥ ᱵᱷᱤᱰᱤᱭᱳ ᱧᱮᱞ ᱠᱟᱛᱮ ᱱᱟᱦᱟᱜ ᱩᱱᱤ ᱢᱟᱭ ᱪᱮᱫ ᱡᱟᱣᱨᱟᱣ ᱠᱟᱜᱼᱟ, ᱱᱟᱦᱟᱜ ᱚᱱᱟ ᱥᱤᱥᱴᱮᱢ ᱧᱮᱞᱛᱮ ᱱᱟᱦᱟᱜ ᱩᱱᱤ ᱦᱚᱲᱮ ᱚᱵᱟᱠᱚᱜ ᱠᱟᱱᱟ᱾ ᱟᱫᱚ ᱛᱟᱭᱚᱢ ᱛᱮ ᱚᱱᱮ ᱚᱱᱟ ᱡᱟᱦᱟᱸ ᱢᱤᱫ ᱦᱚᱲᱮ ᱵᱟᱲᱟᱭ ᱠᱮᱫᱟ, ᱢᱤᱫ ᱦᱚᱲᱮ ᱵᱟᱲᱟᱭ ᱠᱮᱫ ᱠᱟᱱ ᱠᱷᱟᱡ ᱫᱚ ᱵᱟᱹᱭ ᱵᱟᱹᱭ ᱛᱮ ᱜᱚᱴᱟ ᱟᱛᱳ ᱨᱮᱱ ᱦᱚᱲ ᱠᱚ ᱵᱟᱲᱟᱭ ᱠᱮᱫᱟ᱾ ᱱᱟᱦᱟᱜ ᱩᱱᱠᱩ ᱟᱛᱳ ᱨᱮᱱ ᱦᱚᱲ ᱜᱮ ᱟᱡ ᱫᱟᱫᱟ ᱡᱟᱦᱟᱸᱭ ᱠᱟᱱᱟ, ᱟᱡ ᱫᱟᱫᱟ ᱠᱚ ᱯᱷᱳᱱᱟᱭ ᱠᱟᱱᱟ ᱵᱤᱫᱮᱥ᱾ ᱯᱷᱳᱱ ᱟᱫᱮᱭᱟ ᱠᱚ, ᱱᱚᱝᱠᱟ ᱱᱚᱝᱠᱟ ᱠᱚ ᱞᱟᱹᱭ ᱠᱟᱱᱟ, ᱟᱢ ᱵᱚᱭᱦᱟ ᱟᱨ ᱟᱢ ᱦᱤᱞᱤ, ᱟᱢ ᱵᱟᱹᱦᱩ ᱢᱟ ᱱᱚᱝᱠᱟᱭᱟ᱾ ᱟᱫᱚ ᱵᱟᱭ ᱯᱟᱹᱛᱭᱟᱹᱜ ᱠᱟᱱ ᱛᱟᱦᱮᱱᱟ᱾ ᱟᱫᱚ ᱚᱱᱟ ᱡᱚᱠᱷᱚᱱ ᱟᱭᱢᱟ ᱦᱚᱲ ᱠᱚ ᱯᱷᱳᱱ ᱟᱫᱮᱭᱟ, ᱛᱚᱠᱷᱚᱱ ᱵᱟᱫᱽᱫᱷᱚ ᱠᱟᱛᱮ ᱢᱚᱡᱽᱵᱩᱨᱤ ᱠᱟᱛᱮ ᱦᱮᱡ ᱮᱱᱟ ᱚᱲᱟᱜ᱾ ᱦᱮᱡ ᱠᱟᱛᱮ ᱱᱟᱦᱟᱜ ᱠᱩᱞᱤᱭᱮᱫ ᱠᱤᱱᱟ ᱩᱱᱠᱤᱱ, ᱟᱨ ᱵᱟᱹᱠᱤᱱ ᱫᱚᱥᱚᱜ ᱠᱟᱱᱟ, ᱵᱟᱹᱠᱤᱱ ᱞᱟᱹᱭᱚᱜ ᱠᱟᱱᱟ᱾ ᱡᱚᱠᱷᱚᱱ ᱯᱤᱴᱟᱹ ᱞᱟᱜᱟᱣ ᱮᱱᱟ, ᱫᱟᱫᱟᱞᱮ ᱞᱟᱜᱟᱣ ᱮᱱᱟ, ᱴᱷᱮᱸᱜᱟ ᱪᱟᱞᱟᱣ ᱮᱫᱟ, ᱦᱟᱛ ᱪᱟᱞᱟᱣ ᱮᱫᱟ, ᱩᱱ ᱚᱠᱛᱚ ᱨᱮᱜᱮ ᱱᱟᱦᱟᱜ ᱠᱤᱱ ᱞᱟᱹᱭᱮᱫ ᱠᱟᱱᱟ ᱱᱚᱝᱠᱟ ᱱᱚᱝᱠᱟ ᱵᱮᱯᱟᱨ ᱥᱟᱹᱨᱤ ᱜᱮ᱾ ᱚᱱᱟ ᱛᱟᱭᱚᱢ ᱜᱟᱛᱮ ᱠᱚ ᱪᱮᱫ ᱤᱧ ᱞᱟᱹᱭ ᱯᱮᱭᱟ, ᱡᱮ ᱵᱚᱞᱮ ᱫᱟᱞ ᱵᱟᱲᱟ ᱠᱟᱛᱮ ᱱᱟᱦᱟᱜ ᱩᱱᱤ ᱠᱚᱲᱟᱭ ᱢᱮᱱᱫᱟ, "ᱤᱧ ᱫᱚᱧ ᱰᱤᱵᱳᱥ ᱢᱮᱭᱟ, ᱵᱟᱹᱧ ᱫᱚᱦᱚ ᱢᱮᱭᱟ᱾" ᱮᱵᱟᱨ ᱤᱱᱟᱹ ᱛᱟᱭᱚᱢ ᱱᱟᱦᱟᱜ ᱚᱱᱮ ᱮᱠᱵᱟᱨᱮ ᱠᱳᱨᱴ ᱨᱮ ᱪᱟᱞᱟᱣ ᱮᱱᱟ ᱟᱡ ᱫᱟᱫᱟ, ᱠᱳᱨᱴ ᱪᱟᱞᱟᱣ ᱠᱟᱛᱮ ᱨᱮᱡᱤᱥᱴᱟᱨ, ᱢᱟᱱᱮ ᱩᱠᱤᱞ ᱱᱤᱭᱮᱛᱮ, ᱢᱩᱨᱦᱤᱞ ᱱᱤᱭᱮᱛᱮ ᱱᱟᱦᱟᱜ ᱢᱤᱫᱴᱮᱡ ᱰᱤᱵᱳᱥ ᱯᱮᱯᱟᱨ ᱮ ᱵᱮᱱᱟᱣ ᱦᱚᱪᱚᱭᱮᱫᱟ᱾ ᱰᱤᱵᱳᱥ ᱯᱮᱯᱟᱨ ᱵᱮᱱᱟᱣ ᱠᱟᱛᱮ ᱱᱟᱦᱟᱜ ᱩᱱᱤ ᱟᱡ ᱦᱤᱞᱤ ᱰᱤᱵᱳᱥ ᱮ ᱮᱢᱟᱭ ᱠᱟᱱᱟ, ᱴᱷᱤᱠ ᱜᱮᱭᱟ᱾ ᱚᱱᱟ ᱛᱟᱭᱚᱢ ᱱᱟᱦᱟᱜ ᱟᱨᱦᱚᱸ ᱨᱩᱣᱟᱹᱲ ᱦᱮᱡ ᱱᱟᱠᱤᱱ ᱚᱲᱟᱜ᱾ ᱨᱩᱣᱟᱹᱲ ᱦᱮᱡ ᱠᱟᱛᱮ ᱱᱟᱦᱟᱜ ᱟᱡ ᱵᱚᱭᱦᱟ ᱛᱟᱹᱠᱤᱱ ᱨᱩᱣᱟᱹᱲ ᱦᱮᱡ ᱮᱱᱟ᱾ ᱨᱩᱣᱟᱹᱲ ᱦᱮᱡ ᱠᱟᱛᱮ ᱱᱟᱦᱟᱜ ᱟᱡ ᱵᱚᱭᱦᱟ ᱱᱤᱭᱮᱛᱮ ᱟᱨᱦᱚᱸ ᱵᱤᱫᱮᱥ ᱠᱤᱱ ᱪᱟᱞᱟᱜ ᱠᱟᱱᱟ᱾ ᱵᱤᱫᱮᱥ ᱨᱮ ᱢᱚᱴᱟᱢᱩᱴᱤ ᱟᱨᱦᱚᱸ ᱠᱤᱱ ᱠᱟᱹᱢᱤ ᱠᱮᱫᱟ 2-3 ᱵᱚᱪᱷᱚᱨ᱾ 2-3 ᱵᱚᱪᱷᱚᱨ ᱠᱟᱹᱢᱤ ᱛᱟᱭᱚᱢ ᱱᱟᱦᱟᱜ ᱟᱨᱦᱚᱸ ᱠᱤᱱ ᱨᱩᱣᱟᱹᱲ ᱦᱤᱡᱩᱜ ᱠᱟᱱᱟ᱾ ᱨᱩᱣᱟᱹᱲ ᱦᱮᱡ ᱠᱟᱛᱮ ᱱᱟᱦᱟᱜ ᱚᱱᱮ ᱟᱨᱦᱚᱸ ᱢᱤᱫᱴᱮᱡ ᱵᱟᱹᱦᱩ ᱠᱩᱲᱤ ᱟᱡ ᱫᱟᱫᱟᱭ ᱧᱟᱢᱮ ᱠᱟᱱᱟ, ᱟᱹᱰᱤ ᱢᱚᱡᱽ ᱠᱩᱲᱤ ᱜᱤᱫᱽᱨᱟᱹᱭ ᱧᱟᱢᱮ ᱠᱟᱱᱟ, ᱱᱟᱯᱟᱭ ᱠᱩᱲᱤ ᱜᱤᱫᱽᱨᱟᱹᱭ ᱧᱟᱢᱮ ᱠᱟᱱᱟ᱾ ᱠᱟᱨᱚᱱ ᱛᱮ ᱩᱱᱤ ᱵᱟᱯᱞᱟ ᱠᱮᱫᱮᱭᱟ, ᱚᱱᱠᱟᱱᱤᱡ ᱢᱚᱡᱽ ᱵᱟᱹᱦᱩ ᱠᱩᱲᱤ ᱧᱟᱢ ᱠᱮᱫᱮᱭᱟ ᱟᱨ ᱚᱱᱟ ᱥᱚᱝᱥᱟᱨ ᱠᱚ ᱞᱟᱜᱟᱣ ᱮᱱᱟ᱾ ᱟᱨ ᱚᱱᱟ ᱡᱟᱦᱟᱸ ᱵᱤᱫᱮᱥ ᱨᱮ ᱡᱟᱦᱟᱸ ᱠᱚ ᱠᱟᱹᱢᱤ ᱞᱮᱫᱟ, ᱚᱱᱟ ᱯᱚᱭᱥᱟ ᱛᱮ ᱱᱟᱦᱟᱜ ᱟᱠᱚ ᱚᱲᱟᱜ ᱯᱷᱮᱰ ᱨᱮᱜᱮ ᱢᱤᱫᱴᱮᱡ ᱠᱤᱪᱨᱤᱡ ᱫᱚᱠᱟᱱ ᱠᱚ ᱠᱷᱩᱞᱟᱹᱣ ᱠᱮᱫᱟ᱾ ᱟᱨ ᱥᱟᱨᱟ ᱡᱤᱵᱚᱱ ᱞᱮᱠᱟ ᱱᱟᱦᱟᱜ ᱚᱱᱟ ᱠᱤᱪᱨᱤᱡ ᱫᱚᱠᱟᱱ ᱨᱮᱜᱮ ᱠᱟᱹᱢᱦᱟᱹᱭ ᱠᱟᱛᱮ ᱡᱚᱡᱚᱢ ᱠᱚ ᱞᱟᱜᱟᱣ ᱮᱱᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ ᱡᱮ ᱵᱚᱞᱮ ᱱᱚᱣᱟ ᱵᱷᱤᱰᱤᱭᱳ ᱪᱮᱫ ᱯᱮ ᱵᱩᱡᱷᱟᱹᱣ ᱠᱮᱫᱟ? ᱡᱮ ᱱᱚᱣᱟ ᱵᱷᱤᱰᱤᱭᱳ ᱨᱮᱫᱚᱧ ᱵᱩᱡᱷᱟᱹᱣᱮᱫ ᱵᱚᱱᱟ ᱡᱮ ᱵᱚᱞᱮ ᱟᱯᱱᱟᱨ ᱦᱤᱞᱤ ᱦᱚᱲ ᱥᱟᱶᱛᱮ ᱫᱚ ᱵᱟᱹᱲᱤᱡ ᱫᱚ ᱡᱟᱹᱨᱩᱲ ᱫᱚ ᱵᱟᱝ ᱠᱟᱱᱟ, ᱪᱮᱫᱟᱜ ᱥᱮ ᱦᱤᱞᱤ ᱦᱚᱲ ᱫᱚ ᱢᱤᱫᱴᱮᱡ ᱜᱚᱜᱚ ᱞᱮᱠᱟᱱ ᱦᱚᱲ ᱠᱟᱱᱟ ᱠᱚ᱾ ᱟᱨ ᱢᱮᱨᱚᱢ ᱥᱚᱸᱜᱮᱢ ᱠᱟᱹᱢᱤ ᱠᱮᱫᱟ, ᱰᱟᱝᱨᱟ ᱥᱚᱸᱜᱮᱢ ᱠᱟᱹᱢᱤ ᱠᱮᱫᱟ, ᱚᱱᱟ ᱫᱚ ᱟᱞᱟᱫᱟ ᱵᱮᱯᱟᱨ ᱠᱟᱱᱟ᱾ ᱡᱟᱭᱦᱳᱠ, ᱚᱱᱟ ᱫᱚ ᱵᱟᱹᱧ ᱢᱮᱱᱫᱟ, ᱢᱮᱱᱠᱷᱟᱱ ᱜᱟᱛᱮ ᱠᱚ, ᱚᱱᱟ ᱦᱚᱸ ᱜᱟᱞᱟᱛ ᱠᱟᱱ ᱜᱮᱭᱟ ᱢᱤᱫ ᱛᱟᱨᱯᱟ ᱫᱚ᱾ ᱢᱤᱫ ᱛᱚᱨᱚᱯ ᱥᱮᱫ ᱠᱷᱚᱱ ᱫᱮᱠᱷᱟ ᱡᱟᱭ ᱛᱚ ᱚᱱᱟ ᱦᱚᱸ ᱜᱟᱞᱟᱛ ᱠᱟᱱ ᱜᱮᱭᱟ᱾ ᱟᱨ ᱦᱤᱞᱤ ᱥᱚᱸᱜᱮᱢ ᱵᱟᱹᱲᱤᱡ ᱠᱮᱫᱟ, ᱱᱚᱣᱟ ᱦᱚᱸ ᱜᱟᱞᱟᱛ ᱠᱟᱱ ᱜᱮᱭᱟ᱾ ᱟᱢ ᱮᱴᱟᱜ ᱠᱩᱲᱤ ᱟᱹᱜᱩ ᱠᱚᱢ, ᱵᱟᱹᱦᱩ ᱡᱚᱝᱟᱜ ᱢᱮ, ᱵᱟᱢ ᱫᱟᱲᱮᱭᱟᱜ ᱠᱟᱱᱟ, ᱟᱢ ᱵᱟᱢ ᱥᱟᱦᱟᱣ ᱫᱟᱲᱮᱭᱟᱜ ᱠᱟᱱᱟ, ᱵᱟᱹᱦᱩ ᱡᱚᱝᱟᱜ ᱢᱮ, ᱵᱟᱹᱦᱩ ᱠᱩᱲᱤ ᱟᱹᱜᱩ ᱠᱚᱢ, ᱟᱨ ᱢᱚᱱ ᱢᱟᱨᱡᱤ ᱞᱮᱠᱟ ᱠᱟᱹᱢᱤ ᱢᱮ, ᱦᱮᱸ ᱥᱮ ᱵᱟᱝ? ᱛᱚ ᱚᱱᱟᱜᱤᱧ ᱞᱟᱹᱭᱟᱫ ᱵᱚᱱᱟ ᱡᱮ ᱵᱚᱞᱮ ᱜᱟᱞᱟᱛ ᱵᱟᱵᱚᱱ ᱠᱟᱹᱢᱤᱭᱟ, ᱴᱷᱤᱠ ᱜᱮᱭᱟ? ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ, ᱨᱟᱭ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱯᱮ ᱵᱟᱲᱟᱭ ᱦᱚᱪᱚᱧᱟ᱾ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱮᱢ ᱨᱩᱣᱟᱹᱲ ᱯᱮ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱟ, ᱟᱨ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾